ᱞᱟᱹᱭ ᱜᱚᱫ ᱠᱟᱜ ᱢᱮ᱾ ᱢᱟ, ᱢᱟ, ᱟᱸᱡᱚᱢ᱾ ᱯᱮᱭᱟ ᱵᱟᱦᱟ ᱵᱟᱹᱵᱩ ᱯᱩᱨᱚᱥᱠᱟᱨᱤᱧ ᱮᱢᱟᱢᱟ᱾ ᱵᱟᱝ, ᱟᱹᱞᱤᱧ ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱵᱟᱹᱵᱩ, ᱯᱮᱭᱟ ᱵᱟᱦᱟ ᱧᱩᱛᱩᱢ᱾ ᱵᱟᱹᱵᱩ, ᱟᱹᱵᱤᱱ ᱞᱟᱹᱭ ᱵᱤᱱ᱾ ᱟᱹᱞᱤᱧ ᱦᱚᱸ ᱵᱟᱹᱞᱤᱧ ᱵᱟᱲᱟᱭᱟ᱾ ᱯᱩᱨᱚᱥᱠᱟᱨᱤᱧ ᱮᱢᱟᱢᱟ᱾ ᱵᱟᱹᱞᱤᱧ ᱵᱟᱲᱟᱭᱟ ᱯᱟᱨᱟ᱾ ᱟᱪᱪᱷᱟ, ᱟᱪᱪᱷᱟ᱾ ᱵᱟᱹᱵᱩ, ᱟᱢ ᱞᱟᱹᱭ ᱢᱮ, ᱯᱮᱭᱟ ᱵᱟᱦᱟ ᱪᱮᱫ ᱪᱮᱫ ᱵᱟᱦᱟ ᱵᱚ ᱵᱚᱸᱜᱟᱭᱟ? ᱟᱹᱞᱤᱧ ᱢᱟ ᱵᱟᱹᱞᱤᱧ ᱵᱟᱲᱟᱭᱟ ᱱᱚᱝᱠᱟ᱾ ᱟᱪᱪᱷᱟ ᱵᱟᱹᱵᱩ, ᱴᱷᱤᱠᱟ, ᱴᱷᱤᱠᱟ᱾ ᱤᱧ ᱡᱮ ᱯᱩᱡᱟ ᱢᱩᱨᱢᱩ᱾ ᱚᱠᱟ ᱠᱷᱚᱱ ᱯᱮ ᱦᱮᱡ ᱟᱠᱟᱱᱟ? ᱠᱚᱴᱚᱠ ᱠᱷᱚᱱ ᱜᱮ ᱦᱮᱡ ᱟᱠᱟᱱᱟ᱾ ᱪᱮᱫ ᱞᱮᱠᱟ ᱱᱚᱰᱮᱱᱟᱜ ᱵᱟᱦᱟ ᱮᱱᱮᱡ ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ᱾ ᱵᱟᱦᱟ ᱠᱚᱯᱮ ᱟᱛᱟᱝ ᱠᱮᱜᱼᱟ? ᱦᱚᱸ᱾ ᱱᱤᱭᱟᱹ ᱜᱮ ᱯᱨᱚᱛᱷᱚᱢ ᱪᱮ ᱢᱟᱲᱟᱝ ᱠᱷᱚᱱ ᱯᱮ ᱦᱮᱡ ᱵᱟᱲᱟ ᱟᱠᱟᱱᱟ? ᱱᱤᱭᱟᱹ ᱜᱮ ᱯᱨᱚᱛᱷᱚᱢ ᱫᱚ᱾ ᱯᱨᱚᱛᱷᱚᱢ ᱯᱮ ᱦᱮᱡ ᱟᱠᱟᱱᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱤᱧ ᱢᱤᱱᱟᱹᱧᱟ ᱵᱷᱩᱵᱽᱱᱮᱥᱚᱨ ᱨᱮᱱᱟᱜ ᱨᱟᱡᱽᱜᱟᱲ ᱡᱟᱦᱟᱸ ᱡᱟᱨᱯᱟ ᱡᱟᱦᱮᱨ ᱥᱳᱲᱮ ᱥᱨᱤ ᱵᱤᱦᱟᱨ ᱨᱮ᱾ ᱛᱮᱦᱮᱧ ᱱᱚᱣᱟ ᱴᱷᱟᱶ ᱛᱤᱧ ᱦᱮᱡ ᱟᱠᱟᱱᱟ᱾ ᱱᱚᱰᱮ ᱟᱵᱚ ᱱᱟᱞᱦᱟ ᱵᱷᱟᱥᱟ ᱪᱮ ᱪᱟᱹᱠᱨᱤᱭᱟᱹ ᱠᱚ ᱡᱟᱦᱟᱸ ᱛᱤᱱᱟᱹᱜ ᱦᱚᱲ ᱱᱚᱰᱮ ᱨᱟᱡᱽᱜᱟᱲ ᱵᱷᱩᱵᱽᱱᱮᱥᱚᱨ ᱨᱮ ᱢᱮᱱᱟᱜ ᱠᱚᱣᱟ, ᱩᱱᱠᱩ ᱛᱮᱦᱮᱧ ᱱᱚᱣᱟ ᱴᱷᱟᱶ ᱨᱮ ᱵᱟᱦᱟ ᱠᱚ ᱵᱚᱸᱜᱟᱜ ᱠᱟᱱᱟ᱾ ᱟᱨ ᱮᱱᱟᱝ ᱫᱤᱱ ᱵᱮᱲᱟ ᱫᱚ ᱴᱷᱟᱶ ᱛᱮ ᱵᱟᱠᱚ ᱥᱮᱴᱮᱨᱟ᱾ ᱱᱤᱛᱚᱜ ᱛᱤᱱᱟᱹᱜ ᱥᱤᱸᱜᱟᱹᱲ ᱤᱫᱤᱜ ᱠᱟᱱᱟ, ᱩᱱᱟᱹᱜ ᱜᱮ ᱱᱚᱣᱟ ᱴᱷᱟᱶ ᱛᱮ ᱦᱚᱲ ᱠᱚ ᱦᱤᱡᱩᱜ ᱠᱟᱱᱟ᱾ ᱟᱭᱢᱟ ᱵᱟᱸᱫᱮ ᱛᱮ ᱵᱟᱝ ᱫᱚ ᱠᱟᱪᱟ ᱪᱮ ᱡᱷᱟᱹᱞᱟᱜ ᱛᱮᱠᱚ ᱦᱮᱡ ᱟᱠᱟᱱᱟ᱾ ᱟᱨ ᱟᱭᱢᱟ ᱜᱟᱱ ᱦᱚᱲ ᱱᱚᱣᱟ ᱴᱷᱟᱶ ᱛᱮ ᱥᱴᱟᱭᱤᱞ ᱢᱟᱨᱟᱣ ᱞᱮᱠᱟ ᱥᱩᱴ ᱥᱟᱴ ᱟᱛᱮ ᱠᱚ ᱦᱤᱡᱩᱜ ᱠᱟᱱᱟ᱾ ᱛᱚ ᱱᱚᱰᱮ ᱵᱚ ᱪᱮᱠᱟ, ᱨᱤᱭᱮᱞᱤᱴᱤ ᱪᱮᱠ, ᱡᱟᱦᱟᱸ ᱴᱷᱟᱶ ᱠᱚᱨᱮ ᱮᱴᱟᱜ ᱴᱤᱢ ᱟᱡ SDLT ᱪᱮᱠᱟ᱾ ᱚᱱᱠᱟᱜᱮ ᱜᱚᱢᱠᱮ, ᱚᱠᱟ ᱠᱷᱚᱱ ᱵᱤᱱ ᱦᱮᱡ ᱟᱠᱟᱱᱟ? ᱚᱠᱟ ᱠᱷᱚᱱ ᱵᱤᱱ ᱦᱮᱡ ᱟᱠᱟᱱᱟ? ᱟᱞᱮ ᱫᱚ ᱢᱚᱭᱩᱨᱵᱷᱚᱸᱡᱽ ᱠᱷᱚᱱ ᱞᱮ ᱦᱮᱡ ᱟᱠᱟᱱᱟ᱾ ᱨᱟᱭᱨᱚᱝᱯᱩᱨ, ᱢᱚᱭᱩᱨᱵᱷᱚᱸᱡᱽ ᱠᱷᱚᱱ ᱞᱮ ᱦᱮᱡ ᱟᱠᱟᱱᱟ᱾ ᱟᱪᱪᱷᱟ, ᱟᱪᱪᱷᱟ, ᱪᱮᱫ ᱦᱩᱭᱩᱜ ᱠᱟᱱᱟ ᱱᱚᱰᱮ ᱫᱚ ᱱᱟᱜ ᱛᱮᱦᱮᱧ ᱫᱚ? ᱱᱚᱣᱟ ᱫᱚ ᱟᱵᱚ ᱨᱟᱡᱽᱫᱷᱟᱱᱤ ᱵᱟᱦᱟ ᱦᱩᱭᱩᱜ ᱠᱟᱱᱟ, ᱵᱟᱦᱟ ᱯᱩᱡᱟᱹ᱾ ᱱᱚᱰᱮ ᱫᱚ ᱵᱟᱦᱟ ᱨᱮᱫᱚ ᱪᱮᱫ ᱠᱚᱵᱚ ᱵᱚᱸᱜᱟᱭᱟ ᱟᱵᱚ ᱫᱚ? ᱦᱮᱸ? ᱵᱟᱦᱟ ᱨᱮ ᱪᱮᱫ ᱠᱚᱵᱚ ᱵᱚᱸᱜᱟᱭᱟ? ᱥᱟᱨᱡᱚᱢ ᱵᱟᱦᱟ ᱵᱚᱱ ᱵᱚᱸᱜᱟᱭᱟ᱾ ᱟᱨ? ᱤᱱᱟᱹ ᱠᱟᱛᱮ ᱟᱹᱞᱤᱧ ᱢᱟ ᱵᱟᱲᱟᱭ ᱦᱤᱥᱟᱹᱵ ᱥᱟᱨᱡᱚᱢ ᱵᱟᱦᱟ ᱵᱚᱱ ᱵᱚᱸᱜᱟᱭᱟ ᱟᱨ ᱥᱤᱸᱫᱩᱨ ᱵᱚᱱ ᱵᱚᱸᱜᱟᱭᱟ᱾ ᱟᱨ ᱪᱮᱫ ᱪᱤᱠᱟ ᱵᱚ ᱵᱟᱦᱟ? ᱦᱮᱸ? ᱵᱟᱦᱟ ᱪᱮᱫ ᱪᱤᱠᱟ ᱵᱚ ᱵᱚᱸᱜᱟᱭᱟ? ᱵᱟᱦᱟ ᱩᱱᱟᱹᱜ ᱦᱤᱥᱟᱹᱵ ᱵᱚᱱ ᱵᱟᱲᱟᱭ ᱠᱟᱜ, ᱠᱤᱱᱛᱩ ᱡᱟᱦᱟᱸ ᱦᱳᱠ ᱟᱵᱚ ᱚᱱᱟ ᱮᱛᱚᱦᱚᱵ ᱨᱮ ᱡᱟᱦᱟᱸ ᱟᱵᱚ ᱵᱚᱱ ᱡᱚᱢ ᱫᱟ ᱛᱮᱜᱮ, ᱢᱟᱱᱮ ᱵᱟᱦᱟ ᱵᱚᱱ ᱵᱚᱸᱜᱟ ᱞᱮᱱ ᱮᱱᱟᱝ ᱜᱮ ᱱᱟᱣᱟᱱᱟᱜ ᱥᱟᱠᱟᱢ ᱠᱚᱨᱮ ᱵᱚᱱ ᱡᱚᱢ ᱫᱟᱲᱮᱭᱟᱜᱼᱟ, ᱱᱟᱣᱟᱱᱟᱜ ᱡᱟᱦᱟᱸ ᱜᱮ ᱯᱷᱚᱞ ᱢᱩᱞ ᱠᱚ ᱦᱩᱭᱩᱜ ᱠᱟᱱᱟ, ᱚᱱᱟ ᱵᱚᱱ ᱡᱚᱢ ᱫᱟᱲᱮᱭᱟᱜᱼᱟ᱾ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱡᱟᱦᱟᱸ ᱞᱮᱠᱟ, ᱵᱟᱦᱟ ᱞᱮᱱ ᱮᱱᱟᱝ ᱵᱚᱱ ᱦᱟᱸᱜ ᱟᱵᱚ ᱱᱟᱣᱟ ᱡᱚ ᱪᱮ ᱱᱟᱣᱟ ᱵᱟᱦᱟ ᱟᱵᱚ ᱵᱚ ᱡᱚᱢ ᱫᱟᱲᱮᱭᱟᱜᱼᱟ, ᱪᱮ ᱵᱚᱸᱜᱟ ᱠᱚ ᱴᱷᱮᱱ ᱵᱚ ᱟᱞᱟᱭ ᱞᱮᱱ ᱮᱱᱟᱝ ᱟᱵᱚ ᱵᱟᱦᱟ ᱵᱚ ᱵᱟᱦᱟ ᱫᱟᱲᱮᱭᱟᱜᱼᱟ, ᱪᱮ ᱵᱚ ᱡᱚᱢ ᱧᱩ ᱫᱟᱲᱮᱭᱟᱜᱼᱟ᱾ ᱟᱭᱢᱟ ᱥᱟᱨᱦᱟᱣ ᱜᱚᱢᱠᱮ᱾ ᱛᱚᱵᱮ ᱟᱨᱦᱚᱸ ᱟᱭᱢᱟ ᱦᱚᱲ ᱴᱷᱮᱱ ᱠᱷᱚᱱ ᱵᱚᱱ ᱧᱮᱞᱟ ᱚᱠᱚᱭ ᱚᱠᱟ ᱞᱮᱠᱟ ᱱᱚᱣᱟ ᱴᱷᱟᱶ ᱛᱮ ᱵᱟᱦᱟ, ᱥᱟᱹᱨᱤ ᱵᱟᱦᱟ ᱡᱤᱱᱤᱥ ᱠᱚ ᱵᱟᱰᱟᱭᱟ, ᱪᱮ ᱱᱚᱰᱮ ᱱᱚᱣᱟ ᱴᱷᱟᱶ ᱛᱮ ᱠᱷᱟᱹᱞᱤ ᱮᱱᱮᱡ ᱥᱮᱨᱮᱧ ᱨᱟᱹᱥᱠᱟᱹ ᱡᱚᱝ᱾ ᱱᱚᱰᱮ ᱠᱤᱪᱷᱩ ᱜᱟᱱ ᱢᱟᱹᱭ ᱛᱮᱠᱚ ᱢᱮᱱᱟᱜ ᱠᱚᱣᱟ, ᱩᱱᱠᱩ ᱵᱚ ᱠᱩᱞᱤ ᱠᱚᱣᱟ᱾ ᱡᱟᱦᱟᱸ ᱵᱩᱡᱷᱟᱹᱜ ᱠᱟᱱᱟ, ᱱᱚᱣᱟ ᱤᱫᱤ ᱠᱟᱛᱮ ᱵᱟᱝ ᱠᱚ ᱵᱟᱲᱟᱭ ᱟᱠᱟᱫ ᱛᱮ ᱱᱚᱰᱮ ᱠᱷᱚᱱ ᱠᱚ ᱥᱟᱦᱟᱜ ᱠᱟᱱᱟ᱾ ᱧᱮᱞᱟᱵᱚᱱ, ᱟᱵᱚᱨᱮᱱ ᱡᱟᱦᱟᱸ ᱛᱤᱱᱟᱹᱜ ᱱᱮᱛᱟᱨ ᱡᱩᱣᱟᱹᱱ ᱠᱚᱠᱚ ᱛᱟᱦᱮᱱᱟ, ᱟᱠᱚᱨᱮᱱ ᱟᱭᱳ ᱵᱟᱵᱟ ᱠᱚ ᱟᱵᱚᱣᱟᱜ ᱟᱹᱨᱤᱪᱟᱹᱞᱤ ᱨᱟᱭᱨᱤᱛ ᱤᱫᱤ ᱠᱟᱛᱮ ᱠᱚ ᱵᱩᱡᱷᱟᱹᱣ ᱟᱠᱚ ᱠᱟᱱᱟ ᱪᱮ ᱵᱟᱝᱟ᱾ ᱱᱚᱰᱮ ᱠᱷᱚᱱ ᱡᱟᱦᱟᱸ ᱞᱮᱠᱟ ᱧᱮᱞᱚᱜ ᱠᱟᱱᱟ, ᱤᱧ ᱧᱮᱞᱛᱮ ᱱᱚᱰᱮ ᱠᱷᱚᱱ ᱟᱭᱢᱟ ᱜᱟᱱ ᱡᱩᱣᱟᱹᱱ ᱠᱚᱲᱟ ᱠᱩᱲᱤ ᱠᱚᱠᱚ ᱥᱟᱦᱟᱜ ᱠᱟᱱᱟ᱾ ᱯᱟᱪᱷᱮ ᱤᱧᱟᱹᱜ ᱠᱩᱠᱞᱤ ᱨᱮᱭᱟᱜ ᱛᱮᱞᱟ ᱵᱟᱝ ᱠᱚ ᱮᱢ ᱫᱟᱲᱮᱭᱟᱜᱼᱟ, ᱚᱱᱠᱟ ᱵᱩᱡᱷᱟᱹᱜ ᱠᱟᱱᱟ, ᱚᱱᱟ ᱠᱷᱟᱹᱛᱤᱨ ᱱᱚᱣᱟ ᱴᱷᱟᱶ ᱠᱷᱚᱱ ᱠᱚ ᱥᱟᱦᱟᱜ ᱠᱟᱱᱟ᱾ ᱪᱚᱞᱚ ᱧᱮᱞᱟᱵᱚ ᱟᱨᱦᱚᱸ ᱚᱠᱟᱨᱮ ᱚᱠᱚᱭ ᱠᱚ ᱱᱚᱣᱟ ᱵᱟᱦᱟ ᱤᱫᱤ ᱠᱟᱛᱮ ᱡᱟᱹᱥᱛᱤ ᱠᱚ ᱞᱟᱹᱭ ᱫᱟᱲᱮᱭᱟᱜ ᱠᱟᱱᱟ, ᱩᱱᱠᱩ ᱴᱷᱮᱱ ᱥᱟᱞᱟᱜ ᱵᱚ ᱨᱚᱯᱚᱲᱟ᱾ ᱚᱠᱟ ᱠᱷᱚᱱ ᱵᱤᱱ ᱦᱮᱡ ᱟᱠᱟᱱᱟ ᱵᱩᱰᱷᱤ? ᱟᱹᱞᱤᱧ? ᱦᱳᱭ᱾ ᱟᱹᱞᱤᱧ ᱫᱚ ᱪᱤᱨᱜᱟᱹᱞ ᱵᱚᱥᱛᱤ᱾ ᱪᱤᱨᱜᱟᱹᱞ ᱵᱚᱥᱛᱤ ᱠᱷᱚᱱ? ᱦᱳᱭ᱾ ᱱᱚᱰᱮ ᱜᱮᱯᱮ ᱛᱟᱦᱮᱱ ᱠᱟᱱᱟ ᱵᱷᱩᱵᱽᱱᱮᱥᱚᱨ ᱨᱮᱜᱮ? ᱦᱳᱭ᱾ ᱟᱪᱪᱷᱟ, ᱟᱯᱮ ᱪᱤᱨᱜᱟᱹᱞ ᱵᱚᱥᱛᱤ ᱨᱮᱯᱮ ᱵᱟᱦᱟᱭᱮᱱᱟ ᱪᱮ ᱟᱹᱣᱨᱤᱭᱟ? ᱵᱟᱦᱟᱭᱮᱱᱟᱞᱮ᱾ ᱵᱟᱦᱟᱭᱮᱱᱟᱞᱮ᱾ ᱦᱳᱭ᱾ ᱵᱟᱦᱟ ᱫᱚ ᱪᱮᱫ ᱪᱤᱠᱟ ᱵᱚ ᱵᱚᱸᱜᱟᱭᱟ, ᱵᱤᱱ ᱵᱟᱰᱟᱭ ᱧᱚᱜ ᱟᱠᱟᱫ ᱪᱮ ᱵᱟᱝᱟ? ᱵᱟᱝ, ᱟᱹᱞᱤᱧ ᱫᱚ ᱵᱟᱹᱞᱤᱧ ᱵᱟᱲᱟᱭᱟ᱾ ᱮᱱᱮᱡ ᱵᱟᱲᱟ ᱠᱮᱜᱼᱟ ᱵᱤᱱ ᱪᱮ ᱵᱟᱝ? ᱵᱟᱝᱟ, ᱟᱹᱞᱤᱧ ᱫᱩᱨᱵᱚᱞ ᱫᱷᱟᱨᱟ ᱜᱮᱭᱟᱞᱤᱧ, ᱞᱟᱸᱜᱟ ᱫᱷᱟᱨᱟ ᱜᱮᱭᱟᱞᱤᱧ᱾ ᱚᱠᱚᱭ ᱠᱚ ᱯᱮ ᱦᱮᱡ ᱟᱠᱟᱱᱟ? ᱛᱤᱱᱟᱹᱜ ᱥᱟᱸᱜᱮ ᱯᱮ ᱦᱮᱡ ᱟᱠᱟᱱᱟ? ᱟᱹᱰᱤ ᱥᱟᱸᱜᱮ ᱞᱮ ᱦᱮᱡ ᱟᱠᱟᱱᱟ, ᱮᱱᱮᱡ ᱠᱟᱱᱟ ᱠᱚ᱾ ᱟᱹᱞᱤᱧ ᱫᱚ ᱥᱟᱞᱩ ᱠᱩᱢᱟᱨ ᱥᱚᱨᱮᱱ ᱠᱟᱱᱟᱞᱤᱧ᱾ ᱚᱠᱟ ᱠᱷᱚᱱ ᱵᱤᱱ ᱦᱮᱡ ᱟᱠᱟᱱᱟ? ᱨᱟᱩᱨᱠᱮᱞᱟ ᱠᱷᱚᱱ ᱞᱤᱧ ᱦᱮᱡ ᱟᱠᱟᱱᱟ᱾ ᱱᱚᱣᱟ ᱜᱮ ᱯᱩᱭᱞᱩ ᱫᱷᱟᱣ ᱪᱮ ᱢᱟᱲᱟᱝ ᱠᱷᱚᱱ ᱵᱤᱱ ᱦᱮᱡ ᱵᱟᱲᱟ ᱟᱠᱟᱱᱟ? ᱵᱟᱝ, ᱵᱟᱝ, ᱯᱷᱟର୍ᱥᱴ ᱴᱟᱭᱤᱢ ᱞᱤᱧ ᱦᱮᱡ ᱟᱠᱟᱱᱟ ᱮᱠᱪᱩᱭᱮᱞᱤ᱾ ᱚ, ᱪᱮᱫ ᱞᱮᱠᱟ ᱵᱩᱡᱷᱟᱹᱜ ᱠᱟᱱᱟ ᱱᱚᱰᱮᱱᱟᱜ ᱫᱚ? ᱟᱹᱰᱤ ᱱᱟᱯᱟᱭ ᱵᱩᱡᱷᱟᱹᱜ ᱠᱟᱱᱟ, ᱨᱟᱹᱥᱠᱟᱹ ᱜᱮ᱾ ᱩᱱᱟᱹᱜ ᱥᱟᱸᱜᱮ ᱦᱚᱲ ᱵᱷᱩᱵᱽᱱᱮᱥᱚᱨ ᱨᱮ ᱢᱮᱱᱟᱜ ᱠᱚᱣᱟ ᱟᱨ ᱩᱱᱟᱹᱜ ᱪᱮᱦᱨᱟ ᱢᱟᱱᱮ ᱯᱟᱞᱚᱱᱮᱜᱼᱟ ᱠᱚ ᱱᱚᱣᱟ ᱟᱵᱚ ᱵᱟᱦᱟ ᱵᱚᱸᱜᱟ, ᱟᱹᱰᱤ ᱪᱮᱦᱨᱟ ᱵᱩᱡᱷᱟᱹᱜ ᱠᱟᱱᱟ᱾ ᱤᱵᱷᱮᱱ ᱨᱟᱩᱨᱠᱮᱞᱟ ᱠᱷᱚᱱ ᱦᱚᱸ ᱟᱹᱰᱤ ᱰᱷᱮᱨ ᱠᱚ ᱵᱷᱤᱲᱚᱜ ᱠᱟᱱᱟ ᱠᱚ ᱱᱚᱰᱮ᱾ ᱦᱚᱲ ᱡᱚᱛᱚ ᱦᱚᱲ ᱟᱹᱰᱤ ᱨᱟᱹᱥᱠᱟᱹ ᱜᱮ, ᱤᱱᱴᱟᱨᱮᱥᱴ ᱡᱚᱛᱚ ᱦᱚᱲ ᱦᱟᱛᱟᱣᱮᱫᱼᱟ ᱠᱚ, ᱟᱹᱰᱤ ᱪᱮᱦᱨᱟ ᱟᱵᱚᱣᱟᱜ ᱠᱟᱞᱪᱟᱨ ᱰᱨᱮᱥ ᱠᱚ ᱦᱚᱨᱚᱜ ᱟᱠᱟᱫ ᱠᱚ ᱡᱚᱛᱚ ᱦᱚᱲ᱾ ᱟᱹᱰᱤ ᱪᱮᱦᱨᱟ ᱵᱩᱡᱷᱟᱹᱜ ᱠᱟᱱᱟ᱾ ᱵᱟᱦᱟ ᱨᱮᱫᱚ ᱪᱮᱫ ᱪᱮᱫ ᱠᱚᱵᱚ ᱵᱚᱸᱜᱟᱭᱟ? ᱵᱟᱦᱟ ᱨᱮᱫᱚ ᱥᱟᱨᱡᱚᱢ ᱵᱟᱦᱟ ᱵᱚ ᱵᱚᱸᱜᱟᱭᱟ ᱟᱵᱚ, ᱟᱨ ᱚᱱᱟ ᱥᱟᱶᱛᱮ ᱟᱵᱚ ᱵᱟᱦᱟ ᱨᱮᱱᱟᱜ ᱢᱮᱱ ᱩᱫᱽᱫᱮᱥᱥᱚ ᱫᱚ ᱦᱩᱭᱩᱜ ᱠᱟᱱᱟ ᱪᱮ, ᱢᱚᱛᱞᱚᱵ, ᱯᱩᱭᱞᱩ ᱥᱤᱡᱤᱱ ᱨᱮ ᱡᱟᱦᱟᱱᱟᱜ ᱟᱵᱚ ᱵᱩᱨᱩ ᱠᱚᱨᱮ ᱡᱟᱦᱟᱸ ᱵᱚᱸᱜᱟᱜ ᱠᱟᱱᱟ ᱵᱚ, ᱢᱚᱛᱞᱚᱵ, ᱢᱩᱨᱩᱫ ᱵᱟᱦᱟ ᱠᱚ ᱡᱟᱦᱟᱸ ᱞᱮᱠᱟ ᱵᱟᱦᱟᱜ ᱠᱟᱱᱟ, ᱚᱱᱟ ᱠᱚᱦᱚᱸ ᱵᱚ ᱵᱚᱸᱜᱟᱭᱟ ᱤᱧᱟᱹᱜ ᱦᱤᱥᱟᱹᱵ ᱛᱮᱢᱟ᱾ ᱟᱨ ᱢᱮᱱᱞᱤ ᱡᱟᱦᱟᱸ ᱟᱵᱚ ᱡᱟᱦᱮᱨ ᱟᱭᱳ ᱛᱤᱠᱤᱱ ᱵᱚ ᱵᱚᱸᱜᱟ ᱟᱹᱠᱤᱱᱟ ᱵᱚ, ᱚᱱᱟ ᱫᱚ ᱥᱟᱨᱡᱚᱢ ᱵᱟᱦᱟ ᱜᱮᱵᱚ ᱵᱚᱸᱜᱟ ᱟᱹᱠᱤᱱᱟ᱾ ᱵᱟᱹᱦᱩ ᱠᱚ ᱪᱮ ᱟᱭᱳ ᱠᱚᱠᱚ ᱛᱤᱸᱜᱩ ᱟᱠᱟᱱᱟ? ᱫᱟᱫᱟ ᱛᱟᱠᱚ ᱢᱮᱱᱟᱜ ᱠᱚᱣᱟ᱾ ᱟᱪᱪᱷᱟ, ᱡᱚᱛᱚ ᱦᱚᱲ ᱠᱚ ᱟᱵᱚᱣᱟᱜ ᱦᱚᱨᱚᱜ ᱵᱟᱸᱫᱮ ᱞᱮᱠᱟ ᱠᱚ ᱦᱮᱡ ᱟᱠᱟᱱᱟ, ᱟᱹᱵᱤᱱ ᱪᱮᱫ ᱪᱤᱠᱟᱹ ᱚᱱᱠᱟ ᱵᱟᱹᱵᱤᱱ ᱦᱮᱡ ᱟᱠᱟᱱᱟ? ᱮᱠᱪᱩᱭᱮᱞᱤ ᱛᱟᱭᱱᱚᱢ ᱮᱱᱟᱞᱤᱧ, ᱟᱹᱞᱤᱧ ᱵᱟᱭᱤᱠ ᱛᱮᱞᱤᱧ ᱦᱮᱡ ᱮᱱᱟ ᱛᱚ, ᱟᱫᱚ ᱱᱚᱰᱮ ᱱᱚᱣᱟ ᱰᱨᱮᱥ ᱠᱚ ᱢᱮᱱᱟᱜ ᱜᱮᱭᱟ᱾ ᱠᱟᱛᱷᱟ ᱦᱩᱭᱩᱜ ᱠᱟᱱᱟ, ᱵᱚᱦᱩᱛ ᱛᱟᱭᱱᱚᱢ ᱮᱱᱟᱞᱤᱧ, ᱱᱚᱣᱟ ᱵᱟᱭᱤᱠ, ᱱᱚᱣᱟ ᱦᱮᱞᱢᱮᱴ ᱠᱚᱞᱤᱧ ᱦᱚᱨᱚᱜ ᱟᱠᱟᱫ ᱜᱮᱭᱟ, ᱟᱨ ᱱᱚᱰᱮ ᱥᱮᱴᱮᱨ ᱠᱟᱛᱮ ᱱᱚᱝᱠᱟ ᱞᱮᱴ ᱮᱱᱟᱞᱤᱧ, ᱵᱟᱹᱞᱤᱧ ᱦᱚᱨᱚᱜ ᱫᱟᱲᱮᱭᱟᱫᱟ, ᱚᱱᱟᱜᱮ ᱟᱹᱰᱤ ᱫᱩᱠ ᱞᱤᱧ ᱵᱩᱡᱷᱟᱹᱣᱮᱫᱼᱟ᱾ ᱡᱚᱛᱚ ᱦᱚᱲ ᱟᱹᱞᱤᱧ ᱠᱚ ᱛᱟᱺᱜᱤ ᱞᱟᱜ ᱞᱤᱧᱟ, ᱟᱹᱞᱤᱧ ᱛᱟᱭᱱᱚᱢ ᱮᱱᱟ ᱛᱚᱞᱤᱧ, ᱚᱱᱟᱛᱮ ᱵᱟᱹᱞᱤᱧ ᱦᱚᱨᱚᱜ ᱫᱟᱲᱮᱭᱟᱫᱟ, ᱫᱩᱠ ᱜᱮᱞᱤᱧ ᱵᱩᱡᱷᱟᱹᱣᱮᱫᱼᱟ᱾ ᱟᱵᱚᱣᱟᱜ ᱴᱷᱟᱶ ᱛᱮᱫᱚ ᱱᱤᱦᱟᱹᱛᱤ ᱟᱵᱚᱣᱟᱜ ᱦᱚᱨᱚᱜ ᱵᱟᱸᱫᱮ ᱛᱮ ᱱᱤᱦᱟᱹᱛᱤ ᱦᱤᱡᱩᱜ ᱫᱚᱨᱠᱟᱨ ᱠᱟᱱᱟ᱾ ᱦᱳᱭ, ᱦᱳᱭ, ᱚᱱᱟ ᱠᱟᱛᱷᱟ ᱠᱟᱱ ᱜᱮᱭᱟ, ᱚᱱᱟ ᱟᱹᱰᱤ ᱫᱩᱠ ᱜᱮᱞᱤᱧ ᱵᱩᱡᱷᱟᱹᱣᱮᱫᱼᱟ ᱚᱱᱟ ᱢᱟ᱾ ᱟᱨ ᱱᱚᱰᱮ ᱚᱣᱟᱱᱥ ᱢᱤᱫ ᱫᱷᱟᱣ ᱞᱤᱧ ᱵᱚᱞᱚᱭᱮᱱᱟ, ᱟᱨ ᱱᱚᱰᱮ ᱡᱟᱭᱜᱟ ᱦᱚᱸ ᱵᱟᱹᱱᱩᱜᱼᱟ ᱱᱚᱝᱠᱟ ᱰᱨᱮᱥ ᱪᱮᱧᱡᱽ ᱵᱟᱠᱷᱨᱟ ᱛᱚ᱾ ᱱᱚᱝᱠᱟ ᱜᱮ ᱮᱠᱪᱩᱭᱮᱞᱤ ᱦᱮᱞᱢᱮᱴ ᱠᱚ ᱟᱨ ᱞᱩᱜᱽᱲᱤ ᱠᱚ ᱥᱟᱵ ᱠᱟᱛᱮ ᱱᱚᱝᱠᱟ ᱜᱮᱞᱤᱧ ᱦᱮᱡ ᱮᱱᱟ᱾ ᱥᱟᱨᱡᱚᱢ ᱵᱟᱦᱟ, ᱢᱟᱲᱟᱝ ᱢᱟ ᱟᱵᱚ ᱢᱟ ᱵᱟᱦᱟ ᱵᱚ ᱵᱚᱸᱜᱟᱭᱟ, ᱥᱟᱨᱡᱚᱢ ᱵᱟᱦᱟ ᱵᱚ ᱵᱚᱸᱜᱟᱭᱟ, ᱢᱩᱨᱩᱫ ᱵᱟᱦᱟ ᱵᱚ ᱵᱚᱸᱜᱟᱭᱟ, ᱟᱨ ᱪᱮᱫ ᱵᱟᱦᱟ ᱩᱱᱟᱹᱜ ᱫᱚ ᱟᱹᱞᱤᱧᱟᱜ ᱤᱭᱟᱹ ᱫᱚ ᱱᱚᱞᱮᱡᱽ ᱵᱟᱝᱟ᱾ ᱢᱮᱱᱮᱫ ᱛᱟᱦᱮᱱ ᱜᱚᱢᱠᱮ, ᱠᱟᱪᱟ ᱦᱚᱨᱚᱜ ᱵᱷᱟᱹᱜᱤᱭᱟ ᱪᱮ ᱥᱩᱴ ᱥᱟᱴ ᱦᱚᱨᱚᱜ ᱵᱷᱟᱹᱜᱤᱭᱟ? ᱵᱟᱝᱜᱮ, ᱠᱟᱪᱟ ᱜᱮ ᱦᱚᱨᱚᱜ ᱵᱷᱟᱹᱜᱤᱭᱟ᱾ ᱟᱫᱚ ᱟᱯᱱᱟᱨ ᱱᱚᱣᱟ ᱠᱚᱨᱮ ᱜᱩᱛᱤ ᱢᱮᱱᱟᱜ ᱵᱚᱱᱟ ᱪᱮ, ᱟᱫᱚ ᱩᱱᱟᱹᱝ ᱡᱚᱲᱚ ᱡᱚᱴᱚ ᱵᱟᱝᱟ, ᱛᱚ ᱚᱱᱟ ᱞᱮᱠᱟᱛᱮ ᱟᱵᱚ ᱵᱟᱵᱚ ᱥᱟᱡᱽ ᱥᱟᱯᱲᱟᱣ ᱠᱟᱱᱟ ᱩᱱᱟᱹᱝ ᱫᱚ᱾ ᱟᱪᱪᱷᱟ, ᱟᱹᱵᱤᱱ ᱵᱟᱨ ᱦᱚᱲ ᱵᱷᱤᱛᱨᱤ ᱨᱮ ᱢᱤᱫ ᱦᱚᱲ ᱵᱤᱱ ᱡᱷᱟᱹᱞᱟᱜ ᱵᱤᱱ ᱦᱚᱨᱚᱜ ᱠᱮᱫᱟ, ᱢᱤᱫ ᱦᱚᱲ ᱪᱮᱫ ᱪᱤᱠᱟᱹ ᱵᱤᱱ? ᱪᱮᱫ ᱞᱮᱠᱟ? ᱵᱟᱝ, ᱵᱟᱹᱞᱤᱧ ᱟᱸᱡᱚᱢ ᱞᱮᱫᱟ᱾ ᱟᱹᱵᱤᱱ ᱵᱟᱱᱟ ᱦᱚᱲ ᱵᱷᱤᱛᱨᱤ ᱠᱷᱚᱱ ᱢᱤᱫ ᱦᱚᱲ ᱫᱚ ᱟᱵᱚ ᱞᱮᱠᱟ ᱵᱤᱱ ᱦᱮᱡ ᱮᱱᱟ ᱟᱨ ᱢᱤᱫ ᱦᱚᱲ ᱫᱚ ᱮᱴᱟᱜ᱾ ᱚ, ᱟᱫᱚ ᱟᱹᱞᱤᱧᱟᱜ ᱚᱱᱮ ᱥᱟᱡᱽ ᱥᱟᱯᱲᱟᱣ ᱵᱟᱝ ᱛᱟᱦᱮᱸ, ᱚᱱᱟ ᱤᱫᱤ ᱠᱟᱛᱮ ᱟᱫᱚ ᱮᱱᱠᱷᱟᱱ ᱠᱩᱲᱤ ᱠᱚᱜᱮ ᱵᱮᱥᱤ ᱥᱚᱪᱮᱛᱚᱱ ᱢᱮᱱᱟᱜ ᱠᱚᱣᱟ ᱟᱵᱚᱣᱟᱜ ᱥᱚᱢᱟᱡᱽ ᱤᱫᱤ ᱠᱟᱛᱮ ᱥᱮ ᱠᱟᱞᱪᱟᱨ ᱤᱫᱤ ᱠᱟᱛᱮ? ᱵᱟᱝᱟ, ᱠᱚᱲᱟ ᱡᱚᱛᱚ ᱥᱟᱱᱟᱢ ᱠᱚᱜᱮ ᱟᱵᱚ ᱫᱚ ᱥᱮᱪᱮᱫᱚᱜ ᱫᱚᱨᱠᱟᱨ ᱱᱚᱣᱟ ᱤᱫᱤ ᱠᱟᱛᱮ᱾ ᱱᱚᱣᱟ ᱟᱵᱚ ᱥᱟᱶᱛᱟ ᱨᱮᱱᱟᱜ ᱢᱤᱫᱴᱟᱝ ᱢᱟᱨᱟᱝ ᱵᱚᱸᱜᱟ ᱠᱟᱱᱟ᱾ ᱫᱤᱥᱚᱢ ᱦᱚᱲ ᱪᱮᱫ ᱵᱤᱱ ᱢᱮᱛᱟ ᱠᱚᱣᱟ? ᱠᱟᱪᱟ ᱵᱚ ᱦᱚᱨᱚᱜ ᱢᱟ ᱪᱮ? ᱵᱟᱝᱟ, ᱥᱟᱱᱟᱢ ᱠᱚᱜᱮ ᱠᱟᱪᱟ ᱦᱚᱨᱚᱜ ᱠᱟᱛᱮ ᱡᱮ ᱱᱚᱣᱟ ᱟᱵᱚ ᱥᱚᱢᱟᱡᱽ ᱨᱮᱱᱟᱜ ᱟᱵᱚ ᱪᱮᱫ ᱞᱮᱠᱟ ᱨᱮᱵᱚ ᱵᱟᱧᱪᱟᱣ ᱫᱚᱦᱚ ᱟᱵᱚᱣᱟᱜ ᱱᱚᱣᱟ ᱥᱟᱱᱛᱟᱲ ᱥᱚᱢᱟᱡᱽ ᱨᱮᱱᱟᱜ ᱱᱚᱣᱟ ᱡᱮ ᱵᱚᱸᱜᱟ ᱵᱩᱨᱩ ᱡᱤᱱᱤᱥ ᱠᱚ᱾ ᱠᱟᱞᱚᱢ ᱟᱹᱵᱤᱱ ᱠᱟᱪᱟ ᱠᱟᱛᱮ ᱵᱤᱱ ᱦᱤᱡᱩᱜᱼᱟ? ᱵᱤᱞᱠᱩᱞ, ᱵᱤᱞᱠᱩᱞ᱾ ᱵᱟᱦᱟ ᱛᱟᱵᱚ ᱫᱚ ᱟᱹᱰᱤ ᱥᱮᱫᱟᱭ ᱠᱷᱚᱱ ᱢᱮᱱᱟᱜᱼᱟ᱾ ᱱᱚᱣᱟ ᱫᱚ ᱢᱟᱛᱠᱚᱢ ᱵᱟᱦᱟ ᱛᱟᱵᱚ ᱢᱮᱱ ᱵᱟᱦᱟ, ᱢᱟᱛᱠᱚᱢ ᱵᱟᱦᱟ ᱟᱨ ᱚᱱᱟ ᱥᱟᱨᱡᱚᱢ ᱵᱟᱦᱟ, ᱚᱱᱟ ᱢᱮᱱ ᱵᱟᱦᱟ ᱵᱚᱸᱜᱟᱜ ᱠᱟᱱᱟ᱾ ᱚᱱᱟ ᱡᱚᱛᱚ ᱵᱚ ᱵᱟᱦᱟᱭᱟ᱾ ᱜᱚᱢᱠᱮ, ᱱᱟᱥᱮᱱᱟᱜ ᱵᱟᱦᱟ ᱥᱮᱨᱮᱧ ᱠᱷᱟᱴᱚ ᱢᱟᱪᱷᱟ ᱛᱮᱵᱤᱱ ᱥᱮᱨᱮᱧ ᱧᱚᱜᱟ᱾ ᱩᱱᱟᱹᱜ ᱢᱟ ᱵᱟᱹᱞᱤᱧ ᱴᱷᱤᱠᱟᱹᱭᱟ ᱵᱟᱦᱟ ᱥᱮᱨᱮᱧ ᱢᱟ᱾ ᱩᱱᱟᱹᱜ ᱫᱚ ᱵᱟᱹᱞᱤᱧ ᱴᱷᱤᱠᱟᱹ ᱟᱠᱟᱫ, ᱵᱟᱦᱨᱮ ᱵᱟᱦᱨᱮ ᱛᱟᱦᱮᱱ ᱦᱚᱲ ᱥᱮ, ᱩᱱᱟᱹᱜ ᱫᱚ ᱵᱟᱦᱨᱮ ᱠᱚᱫᱚ ᱮᱱᱮᱡ ᱥᱮᱨᱮᱧ ᱫᱚ ᱵᱟᱹᱞᱤᱧ ᱴᱷᱤᱠᱟᱹ ᱟᱠᱟᱫᱼᱟ᱾ ᱜᱚᱢᱠᱮ, ᱢᱮᱱᱮᱫ ᱛᱟᱦᱮᱱ ᱞᱤᱧ, ᱵᱟᱦᱟ ᱵᱚᱸᱜᱟ ᱨᱮ ᱥᱩᱴ ᱥᱟᱴ ᱦᱚᱨᱚᱜ ᱵᱷᱟᱹᱜᱤᱭᱟ ᱪᱮ ᱠᱟᱪᱟ ᱠᱟᱛᱮ ᱦᱤᱡᱩᱜ ᱵᱷᱟᱹᱜᱤᱭᱟ? ᱠᱟᱪᱟ ᱵᱟᱝᱜᱮ, ᱮᱱᱮᱡ ᱦᱚᱲ ᱫᱚ ᱠᱟᱪᱟ ᱜᱮ ᱴᱷᱤᱠ ᱠᱟᱱᱟ, ᱥᱩᱴ ᱠᱟᱛᱮ ᱮᱱᱮᱡ ᱫᱚ ᱵᱟᱭ ᱜᱟᱱᱚᱜᱼᱟ᱾ ᱟᱨ ᱧᱮᱧᱮᱞ ᱦᱚᱲ ᱫᱚ ᱡᱟᱦᱟᱸ ᱞᱮᱠᱟ ᱜᱮ ᱦᱤᱡᱩᱜ ᱠᱟᱱᱟ, ᱜᱟᱱᱚᱜᱼᱟ᱾ ᱮᱱᱮᱡ ᱫᱚ, ᱮᱱᱮᱡ ᱠᱷᱟᱱ ᱫᱚ ᱥᱩᱴ ᱫᱚ ᱵᱟᱭ ᱫᱚᱨᱠᱟᱨᱚᱜ ᱠᱟᱱᱟ᱾ ᱮᱱᱮᱡ ᱠᱷᱟᱱ ᱫᱚ ᱟᱵᱚᱣᱟᱜ ᱚᱠᱟ ᱥᱟᱨᱱᱟ ᱫᱷᱚᱨᱚᱢ ᱚᱠᱟ ᱠᱟᱪᱟ ᱢᱮᱱᱟᱜᱼᱟ, ᱚᱱᱟ ᱛᱮᱜᱮ ᱮᱱᱮᱡ ᱫᱚ ᱴᱷᱤᱠᱟ᱾ ᱪᱮᱫ ᱵᱤᱱ ᱢᱮᱛᱟ ᱠᱚᱣᱟ ᱫᱤᱥᱚᱢ ᱦᱚᱲ, ᱠᱟᱪᱟᱜ ᱟᱵᱚᱱ ᱪᱮ ᱥᱩᱴ ᱵᱚᱱ? ᱵᱟᱝᱟ, ᱵᱟᱱᱟᱨ ᱜᱮ ᱵᱮᱵᱚᱦᱟᱨᱟ᱾ ᱵᱟᱱᱟᱨ ᱜᱮ᱾ ᱚᱠᱟ ᱴᱷᱮᱱ ᱚᱠᱟ ᱞᱟᱹᱠᱛᱤ, ᱚᱱᱟ ᱴᱷᱮᱱ ᱚᱱᱟ᱾ ᱧᱩᱛᱩᱢ ᱫᱩᱥᱢᱚᱱᱛᱚ ᱢᱩᱨᱢᱩ, ᱠᱚᱴᱚᱠ ᱠᱷᱚᱱ ᱞᱤᱧ ᱦᱮᱡ ᱟᱠᱟᱱᱟ᱾ ᱱᱚᱰᱮ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱡᱚᱢᱚᱠ᱾ ᱟᱨ ᱥᱟᱱᱟᱢ ᱠᱚᱧ ᱢᱮᱛᱟ ᱠᱚᱣᱟ, ᱱᱚᱝᱠᱟ ᱜᱮ ᱱᱚᱣᱟ ᱵᱟᱦᱟ ᱮᱱᱮᱡ ᱨᱮᱵᱚ ᱦᱤᱡᱩᱜ ᱢᱟ᱾ ᱟᱨ ᱥᱟᱱᱟᱢ ᱠᱚᱜᱮ ᱡᱚᱦᱟᱨ᱾ ᱵᱟᱹᱭ ᱵᱟᱹᱭ ᱛᱮ ᱱᱤᱛᱚᱜ ᱮᱱᱡᱚᱭᱢᱮᱱᱴ ᱫᱚ ᱥᱟᱸᱜᱮ ᱤᱫᱤᱜ ᱠᱟᱱᱟ᱾ ᱚᱱᱟᱛᱮ ᱡᱟᱦᱟᱸ ᱠᱚᱢᱤᱴᱤ ᱯᱟᱦᱴᱟ ᱠᱷᱚᱱ ᱡᱟᱦᱟᱸᱭ ᱠᱚ ᱵᱮᱱᱟᱣ ᱟᱠᱟᱫ ᱛᱟᱵᱚᱱᱟ,